ᱚᱲᱟᱜ ᱥᱮᱫ ᱵᱚᱞᱚ ᱦᱩᱭᱱᱟ᱾ ᱱᱤᱛᱚᱜ ᱫᱚ ᱚᱲᱟᱜ ᱵᱷᱤᱛᱨᱤ ᱥᱮᱫ ᱵᱚᱞᱚ ᱦᱩᱭᱱᱟ᱾ ᱱᱚᱜᱼᱚᱭ ᱠᱮᱵᱚᱞ ᱠᱚ, ᱚᱸᱰᱮ ᱠᱚ ᱫᱮᱣᱟᱞ ᱠᱚ ᱱᱟᱯᱟᱭᱮᱫᱟ, ᱠᱮᱵᱚᱞ ᱨᱚᱝ ᱠᱚ ᱞᱟᱜᱟᱣ ᱮᱫᱟ᱾ ᱟᱫᱚ ᱱᱚᱜᱼᱚᱭ ᱛᱚᱯᱮ ᱧᱮᱞ ᱧᱟᱢ ᱮᱫᱟ, ᱚᱠᱚᱭ ᱧᱮᱞ ᱧᱟᱢ ᱦᱚᱪᱚᱭᱮᱫ ᱯᱮᱭᱟ᱾ ᱱᱚᱣᱟ ᱫᱚ ᱢᱤᱫ ᱨᱮᱱ ᱜᱟᱛᱮ ᱠᱚᱲᱟ ᱚᱲᱟᱜ ᱠᱟᱱᱟ᱾ ᱟᱫᱚ ᱚᱸᱰᱮ ᱦᱮᱡ ᱦᱩᱭ ᱠᱟᱱᱟ᱾ ᱠᱮᱵᱚᱞ ᱱᱟᱯᱟᱭ ᱠᱚ ᱥᱟᱯᱷᱟᱭᱮᱫᱟ, ᱢᱟᱱᱮ ᱨᱚᱝ ᱠᱚ ᱞᱟᱜᱟᱣ ᱠᱟᱜᱼᱟ, ᱧᱮᱞ ᱧᱟᱢ ᱮᱫᱟ᱾ ᱱᱚᱜᱼᱚᱭ ᱧᱮᱞ ᱯᱮ, ᱟᱫᱚ ᱥᱟᱱᱥᱮᱴ ᱠᱟᱱᱟ᱾ ᱚᱸᱰᱮ ᱫᱚ, ᱱᱚᱣᱟ ᱫᱚ ᱵᱟᱛᱷᱨᱩᱢ ᱠᱟᱱᱟ᱾ ᱵᱟᱛᱷᱨᱩᱢ ᱫᱚ ᱚᱱᱮ ᱴᱟᱭᱤᱞᱥ ᱠᱚ ᱞᱟᱜᱟᱣ ᱠᱟᱜᱼᱟ, ᱧᱮᱞ ᱧᱟᱢ ᱯᱮ, ᱱᱚᱣᱟ ᱫᱚ ᱴᱟᱭᱤᱞᱥ ᱠᱟᱱᱟ, ᱴᱟᱭᱤᱞᱥ ᱠᱚ ᱞᱟᱜᱟᱣ ᱠᱟᱜᱼᱟ᱾ ᱟᱨᱦᱚᱸ ᱱᱮᱥ ᱚᱲᱟᱜ ᱚᱱᱛᱮ ᱱᱚᱜᱼᱚ ᱱᱟ ᱛᱟᱭᱚᱢ ᱥᱮᱫ ᱚᱱᱛᱮ ᱪᱟᱞᱟᱜ ᱦᱩᱭᱩᱜ ᱠᱟᱱᱟ᱾ ᱚᱱᱛᱮ ᱱᱮᱥ ᱥᱮᱫ ᱦᱟᱱᱛᱮ ᱛᱟᱭᱚᱢ ᱥᱮᱫ ᱚᱲᱟᱜ ᱥᱮᱫ ᱚᱱᱛᱮ ᱱᱚᱣᱟ ᱚᱲᱟᱜ ᱥᱮᱫ᱾ ᱱᱚᱣᱟᱴᱟᱜ ᱱᱚᱜᱼᱚᱭ ᱢᱟᱱᱮ ᱵᱮᱰᱨᱩᱢ, ᱥᱤᱴ ᱨᱩᱢ, ᱵᱟᱨᱭᱟ ᱵᱮᱰᱨᱩᱢ, ᱢᱤᱫᱴᱮᱱ ᱦᱚᱞ ᱨᱩᱢ, ᱠᱤᱪᱮᱱ ᱨᱩᱢ, ᱡᱚᱛᱚ ᱱᱚᱰᱮ ᱠᱚᱨᱟᱣ ᱠᱟᱜᱼᱟ᱾ ᱟᱫᱚ ᱚᱸᱰᱮ ᱵᱮᱰᱨᱩᱢ ᱯᱮ ᱧᱮᱞ ᱧᱟᱢ ᱮᱫᱟ, ᱚᱱᱟ ᱫᱚ ᱵᱟᱛᱷᱨᱩᱢ ᱠᱟᱱᱟ᱾ ᱱᱚᱣᱟ ᱵᱟᱛᱷᱨᱩᱢ ᱨᱮ ᱱᱚᱜᱼᱚᱭ ᱴᱟᱭᱤᱞᱥ ᱞᱟᱜᱟᱣ ᱦᱩᱭ ᱠᱟᱱᱟ, ᱱᱚᱣᱟ ᱫᱚ ᱵᱟᱛᱷᱨᱩᱢ ᱠᱟᱱᱟ᱾ ᱵᱟᱛᱷᱨᱩᱢ ᱨᱮ ᱴᱟᱭᱤᱞᱥ ᱠᱚ ᱞᱟᱜᱟᱣ ᱠᱟᱜᱼᱟ, ᱱᱚᱣᱟ ᱫᱚ ᱵᱟᱦᱟ ᱪᱟᱯᱟ ᱴᱟᱭᱤᱞᱥ ᱠᱟᱱᱟ᱾ ᱛᱚ ᱱᱚᱣᱟᱴᱟᱜ ᱨᱩᱢ ᱨᱮ ᱦᱤᱡᱩᱜ ᱦᱩᱭᱩᱜ ᱠᱟᱱᱟ᱾ ᱱᱚᱣᱟ ᱨᱩᱢ ᱨᱮᱦᱚᱸ ᱱᱚᱜᱼᱚᱭ, ᱚᱸᱰᱮ ᱦᱚᱸ ᱱᱚᱣᱟ ᱨᱩᱢ ᱨᱮᱦᱚᱸ ᱱᱚᱜᱼᱚᱭ ᱴᱟᱭᱤᱞᱥ ᱞᱟᱜᱟᱣ ᱦᱩᱭ ᱠᱟᱱᱟ, ᱵᱟᱦᱟ ᱪᱟᱯᱟ ᱴᱟᱭᱤᱞᱥ ᱞᱟᱜᱟᱣ ᱦᱩᱭ ᱠᱟᱱᱟ᱾ ᱟᱫᱚ ᱱᱟᱱᱟᱱ ᱨᱚᱠᱚᱢ, ᱟᱭᱢᱟ ᱨᱚᱠᱚᱢ ᱨᱩᱢ ᱨᱮ ᱟᱭᱢᱟ ᱨᱚᱠᱚᱢ ᱰᱤᱡᱟᱭᱤᱱ ᱴᱟᱭᱤᱞᱥ ᱞᱟᱜᱟᱣ ᱦᱩᱭ ᱠᱟᱱᱟ᱾ ᱟᱫᱚ ᱴᱟᱭᱤᱞᱥ ᱞᱟᱛᱟᱨ ᱦᱚᱸᱯᱮ ᱧᱮᱞᱮᱫ ᱠᱟᱱ ᱜᱮᱭᱟ, ᱱᱚᱜᱼᱚᱭ ᱴᱟᱭᱤᱞᱥ ᱞᱟᱜᱟᱣ ᱦᱩᱭ ᱠᱟᱱᱟ ᱱᱚᱜᱼᱚᱭ᱾ ᱱᱚᱣᱟ ᱦᱚᱸ ᱵᱤᱥ ᱢᱟᱨᱵᱟᱞ ᱥᱟᱫᱟ ᱯᱟᱛᱷᱚᱨ ᱠᱟᱱᱟ᱾ ᱟᱫᱚ ᱡᱟᱨ ᱡᱮᱢᱚᱱ ᱠᱩᱥᱤ ᱛᱟᱨ ᱛᱮᱢᱚᱱ ᱞᱟᱜᱟᱣ ᱦᱚᱪᱚ ᱠᱟᱜᱼᱟ᱾ ᱛᱚᱵᱮ ᱧᱮᱞ ᱧᱟᱢ ᱫᱚ ᱚᱲᱟᱜ ᱫᱚ ᱵᱮᱥ ᱞᱟᱹᱴᱩ ᱚᱲᱟᱜ ᱠᱟᱱ ᱜᱮᱭᱟ, ᱱᱟᱯᱟᱭ ᱜᱮ ᱚᱲᱟᱜ ᱦᱚᱸ ᱧᱮᱞᱚᱜ ᱠᱟᱱᱟ ᱴᱷᱤᱠ ᱴᱷᱟᱠ᱾ ᱟᱫᱚ ᱚᱠᱚᱭᱟᱜ ᱯᱟᱭᱥᱟ ᱠᱟᱱᱟ ᱵᱚᱭᱦᱟ, ᱩᱱᱤᱭᱟᱜ ᱠᱟᱱ ᱜᱮᱭᱟ ᱫᱤᱥᱚᱢ᱾ ᱟᱫᱚ ᱟᱯᱱᱟᱨ ᱫᱚ ᱯᱟᱭᱥᱟ ᱵᱟᱹᱱᱩᱜᱼᱟ, ᱟᱯᱱᱟᱨ ᱫᱚ ᱱᱚᱝᱠᱟᱱ ᱠᱳᱣᱟᱞᱤᱴᱤ ᱵᱟᱝ ᱵᱟᱹᱱᱩᱜᱼᱟ᱾ ᱟᱫᱚ ᱧᱮᱞ ᱦᱮᱡ ᱦᱩᱭ ᱠᱟᱱᱟ, ᱧᱮᱞ ᱦᱮᱡ ᱦᱩᱭ ᱠᱟᱱᱟ ᱚᱸᱰᱮ ᱛᱤᱱᱟᱹᱜ ᱫᱟᱢᱤ ᱫᱟᱢᱤ ᱯᱟᱛᱷᱚᱨ ᱵᱟᱹᱭᱥᱟᱹᱣ ᱦᱚᱪᱚ ᱠᱟᱜᱼᱟ, ᱛᱤᱱᱟᱹᱜ ᱱᱟᱯᱟᱭ ᱴᱟᱭᱤᱞᱥ ᱠᱟᱱᱟ᱾ ᱧᱮᱞ ᱯᱮ ᱴᱟᱭᱤᱞᱥ, ᱴᱟᱭᱤᱞᱥ ᱨᱮᱱᱟᱜ ᱰᱤᱡᱟᱭᱤᱱ ᱧᱮᱞ ᱯᱮ᱾ ᱱᱚᱣᱟ ᱢᱤᱫᱴᱮᱡ ᱱᱚᱣᱟ ᱢᱮᱱᱟᱜᱼᱟ 3.5 ᱯᱷᱩᱴ ᱵᱟᱭ 1.5 ᱯᱷᱩᱴ᱾ ᱱᱚᱣᱟ ᱴᱟᱭᱤᱞᱥ ᱥᱟᱫᱟ ᱢᱟᱨᱵᱟᱞ ᱠᱟᱱᱟ᱾ ᱟᱨ ᱚᱸᱰᱮ ᱵᱟᱛᱷᱨᱩᱢ ᱯᱮ ᱧᱮᱞ ᱧᱟᱢ ᱮᱫᱟ, ᱱᱚᱣᱟ ᱫᱚ ᱵᱟᱦᱟ ᱪᱷᱟᱯᱟ ᱠᱟᱱᱟ, ᱵᱟᱦᱟ ᱞᱟᱜᱟᱣ ᱦᱚᱪᱚ ᱟᱠᱟᱫ ᱱᱚᱣᱟ ᱫᱚ ᱯᱮ ᱧᱮᱞ ᱧᱟᱢ ᱮᱫᱟ᱾ ᱱᱚᱣᱟ ᱯᱟᱭᱥᱟ ᱨᱮᱜᱮ ᱢᱟᱢᱞᱟ ᱫᱚ ᱵᱚᱭᱦᱟ, ᱯᱟᱭᱥᱟ ᱨᱮᱜᱮ ᱢᱟᱢᱞᱟ ᱫᱚ᱾ ᱟᱨ ᱵᱟᱦᱟ ᱢᱮᱱᱟᱜᱼᱟ, ᱛᱤᱱᱟᱹᱜ ᱵᱟᱛᱨᱟᱣ, ᱛᱤᱱᱟᱹᱜ ᱱᱟᱯᱟᱭ ᱧᱮᱞᱚᱜ ᱠᱟᱱᱟ, ᱛᱤᱱᱟᱹᱜ ᱪᱷᱤᱠ ᱪᱷᱟᱠ ᱧᱮᱞᱚᱜ ᱠᱟᱱᱟ᱾ ᱯᱟᱭᱥᱟ ᱠᱟᱱ ᱜᱮᱭᱟ ᱡᱚᱛᱚ ᱠᱷᱚᱡ ᱢᱮᱱ ᱫᱚ᱾ ᱚᱠᱟ ᱞᱮᱠᱟ, ᱛᱤᱱᱟᱹᱜ ᱫᱟᱢ ᱨᱮᱱᱟᱜ ᱮᱢ ᱦᱟᱛᱟᱣᱟ, ᱪᱮᱫ ᱞᱮᱠᱟᱱᱟᱜ ᱟᱯᱱᱟᱨ ᱠᱩᱥᱤ ᱢᱮᱱᱟᱜᱼᱟ, ᱪᱮᱫ ᱞᱮᱠᱟ ᱰᱤᱡᱟᱭᱤᱱ ᱮᱢ ᱠᱩᱥᱤᱭᱟᱜᱼᱟ, ᱚᱠᱟ ᱞᱮᱠᱟ ᱰᱤᱡᱟᱭᱤᱱ ᱮᱢ ᱞᱟᱜᱟᱣ ᱦᱚᱪᱚᱭᱟ, ᱚᱱᱟ ᱫᱚ ᱟᱯᱱᱟᱨ ᱴᱷᱮᱡ ᱠᱟᱱᱟ, ᱟᱢᱟᱜ ᱥᱟᱡᱟᱣ ᱨᱮ, ᱥᱟᱯᱲᱟᱣ ᱨᱮ᱾ ᱞᱚᱜᱽᱵᱷᱟᱜᱽ ᱫᱚ ᱟᱭᱰᱤᱭᱟ ᱵᱟᱝ ᱢᱮᱱᱟᱜᱼᱟ᱾ ᱟᱡ ᱞᱟᱥᱴ ᱯᱷᱤᱱᱤᱥᱤᱝ ᱠᱟᱛᱮ ᱵᱟᱝ ᱵᱩᱡᱷᱟᱹᱜ ᱛᱤᱱᱟᱹᱜ ᱜᱟᱱ ᱱᱚᱣᱟ ᱨᱮ ᱛᱤᱱᱟᱹᱜ ᱯᱟᱲᱟᱣᱟᱭ ᱠᱟᱱᱟ ᱢᱮᱱᱛᱮ᱾ ᱟᱫᱚ ᱡᱟᱠ ᱜᱮ, ᱛᱮᱦᱮᱧ ᱫᱚ ᱴᱚᱯᱤᱠ ᱫᱚ ᱱᱤᱭᱟᱹ ᱚᱲᱟᱜ ᱠᱚᱜᱮ ᱠᱮᱢᱮᱨᱟ ᱨᱟᱠᱟᱵ ᱵᱟᱲᱟ ᱦᱩᱭᱱᱟ, ᱚᱱᱠᱟ ᱴᱟᱭᱤᱢ ᱵᱟᱝ ᱧᱟᱢ ᱞᱮᱱᱟ᱾ ᱟᱫᱚ ᱫᱮᱠᱷᱤ ᱛᱚ ᱛᱟᱭᱚᱢ ᱛᱟᱭᱚᱢ ᱛᱮ ᱪᱮᱫ ᱪᱤᱠᱟᱹᱭ ᱦᱩᱭᱩᱜ ᱠᱟᱱᱟ ᱢᱮᱱᱛᱮ, ᱚᱱᱟ ᱦᱚᱸ ᱵᱷᱤᱰᱤᱭᱳ ᱥᱩᱴᱤᱝ ᱨᱮ ᱵᱟᱲᱟᱭ ᱦᱩᱭᱩᱜᱼᱟ᱾ ᱱᱚᱣᱟ ᱴᱟᱭᱤᱞᱥ ᱧᱮᱞᱚᱜ ᱠᱟᱱᱟ ᱡᱮ ᱱᱚᱝᱠᱟ ᱥᱟᱫᱟ ᱴᱟᱭᱤᱞᱥ ᱠᱟᱱᱟ ᱛᱚ, ᱢᱟᱱᱮ ᱛᱟᱦᱮᱱ ᱦᱩᱭᱩᱜ ᱠᱟᱱᱟ᱾ ᱟᱨ ᱱᱮᱥ ᱫᱚ ᱪᱟᱞᱟᱜ ᱦᱩᱭᱩᱜᱼᱟ, ᱱᱚᱝᱠᱟ ᱪᱟᱞᱟᱜ ᱢᱮᱱᱫᱟ ᱫᱚ ᱜᱟᱹᱰᱤ ᱦᱚᱸ ᱵᱟᱝ ᱧᱟᱢ ᱞᱮᱱᱟ᱾ ᱟᱫᱚ ᱜᱟᱹᱰᱤ ᱛᱟᱭᱚᱢ ᱛᱮ ᱵᱟᱭᱤᱠ ᱛᱮ ᱦᱮᱡ ᱦᱩᱭ ᱠᱟᱱᱟ, ᱵᱟᱭᱤᱠ ᱦᱚᱸ ᱥᱩᱱᱩᱢ ᱪᱟᱵᱟ ᱦᱩᱭ ᱠᱟᱱᱟ᱾ ᱟᱫᱚ ᱱᱤᱛᱚᱜ ᱥᱩᱱᱩᱢ ᱵᱷᱚᱨᱟᱣ ᱪᱟᱞᱟᱜ ᱦᱩᱭᱩᱜᱼᱟ ᱚᱠᱟᱨᱮ? ᱵᱚᱛᱚᱞ ᱛᱮ ᱥᱩᱱᱩᱢ ᱛᱟᱦᱮᱸ ᱠᱟᱱᱟ, ᱚᱱᱟ ᱥᱩᱱᱩᱢ ᱢᱟ ᱪᱟᱵᱟᱭᱮᱱ᱾ ᱟᱫᱚ ᱱᱤᱛᱚᱝ ᱪᱟᱞᱟᱣ ᱦᱩᱭ ᱠᱟᱱᱟ, ᱢᱤᱫ ᱦᱚᱲᱤᱧ ᱠᱩᱞ ᱠᱟᱫᱮᱭᱟ, ᱟᱨ ᱵᱟᱠᱷᱟᱱ ᱫᱚ ᱱᱚᱸᱰᱮ ᱠᱷᱚᱱ ᱱᱤᱛᱚᱜ ᱵᱟᱭᱤᱠ ᱫᱚᱦᱚ ᱠᱟᱛᱮ ᱪᱟᱞᱟᱜ ᱦᱩᱭᱩᱜᱼᱟ ᱚᱲᱟᱜ ᱛᱮ᱾ ᱟᱫᱚ ᱮᱱᱠᱷᱟᱱ ᱟᱪᱪᱷᱟ, ᱧᱮᱞᱚᱜ ᱠᱟᱱ ᱜᱮᱭᱟ, ᱞᱟᱹᱭ ᱥᱟᱰᱮᱭᱟᱯᱮ ᱱᱚᱣᱟ ᱨᱮ ᱵᱟᱭᱤᱠ ᱛᱤᱱᱟᱹᱜ, ᱥᱩᱱᱩᱢ ᱛᱤᱱᱟᱹᱜ ᱮ ᱟᱹᱜᱩᱭᱮᱫᱟ᱾ ᱟᱨ ᱥᱩᱱᱩᱢ ᱵᱟᱭ ᱟᱹᱜᱩᱭᱮᱫ ᱠᱷᱟᱡ ᱫᱚ ᱚᱱᱠᱟ ᱜᱮ ᱫᱚᱦᱚ ᱠᱟᱜ ᱦᱩᱭᱩᱜᱼᱟ, ᱢᱟᱱᱮ ᱛᱷᱚᱲᱟ ᱥᱟᱺᱜᱤᱧ ᱧᱚᱜ ᱨᱮ ᱢᱮᱱᱟᱜᱼᱟ ᱯᱮᱴᱨᱳᱞ ᱯᱟᱢᱯ ᱦᱚᱸ᱾ ᱟᱨ ᱛᱤᱱᱟᱹᱜ ᱮ ᱦᱤᱡᱩᱜᱼᱟ, ᱟᱯᱱᱟᱨ ᱦᱚᱸ ᱱᱤᱛᱚᱜ 2ᱴᱟ ᱵᱟᱡᱟᱣ ᱠᱟᱱᱟ, ᱟᱨ ᱡᱚᱢ ᱦᱚᱸ ᱵᱟᱝ ᱦᱩᱭ ᱠᱟᱱᱟ, ᱡᱚᱢ ᱵᱮᱜᱚᱨᱟ ᱛᱮ᱾ ᱟᱫᱚ ᱦᱤᱡᱩᱜ ᱟᱭ ᱯᱟᱞᱮ, ᱫᱚᱠᱟᱱ ᱨᱮ ᱡᱚᱢ ᱦᱩᱭᱩᱜᱼᱟ, ᱫᱚᱠᱟᱱ ᱨᱮ ᱡᱚᱢ ᱦᱩᱭᱩᱜᱼᱟ᱾ ᱟᱨ ᱯᱷᱳᱱ ᱦᱩᱭ ᱞᱮᱱᱟ, ᱟᱫᱚ ᱵᱟᱭ ᱦᱮᱡ ᱠᱟᱱᱟ ᱦᱮᱡ ᱦᱚᱸ᱾ ᱟᱫᱚ ᱦᱤᱡᱩᱜ ᱮ ᱢᱮᱱ ᱠᱟᱫᱟ, ᱦᱤᱡᱩᱜ ᱥᱮ ᱵᱟᱭ ᱦᱤᱡᱩᱜᱼᱟ, ᱟᱨ ᱵᱟᱭ ᱦᱤᱡᱩᱜ ᱠᱷᱟᱡ ᱫᱚ ᱟᱯᱱᱟᱨ ᱫᱚᱠᱟᱱ ᱨᱮᱜᱮ ᱡᱚᱢ ᱦᱩᱭᱩᱜᱼᱟ᱾ ᱟᱨ ᱦᱤᱡᱩᱜ ᱠᱷᱟᱡ ᱢᱟ ᱡᱟᱠ ᱜᱮ ᱩᱱᱤ ᱜᱮ ᱦᱟᱸᱜ ᱱᱟᱥᱛᱟ ᱵᱟᱜᱟᱨᱟᱭ ᱟᱹᱜᱩ ᱛᱚᱨᱟᱭᱟ᱾ ᱟᱨ ᱥᱩᱱᱩᱢ ᱨᱮ ᱛᱤᱨᱮ ᱟᱹᱜᱩᱭᱟ, ᱚᱱᱟᱜᱮ ᱢᱮᱱ ᱦᱩᱭᱩᱜ ᱠᱟᱱᱟ᱾ ᱟᱫᱚ ᱡᱟᱠ ᱜᱮ, ᱛᱮᱦᱮᱧ ᱫᱚ ᱯᱟᱥᱮᱡ ᱱᱤᱝᱠᱟ ᱠᱷᱟᱱ ᱜᱮ᱾ ᱵᱷᱟᱜᱟᱜ ᱦᱩᱭᱩᱜᱼᱟ᱾ ᱟᱫᱚ ᱱᱮᱥ ᱨᱮᱦᱟᱸᱜ ᱱᱚᱜᱼᱚᱭ ᱱᱤᱛᱚᱜ ᱵᱷᱟᱜᱟᱣ ᱦᱩᱭᱱᱟ, ᱥᱮ ᱪᱟᱞᱟᱜ ᱦᱩᱭᱩᱜᱼᱟ ᱚᱲᱟᱜ ᱥᱮᱫ᱾ ᱯᱷᱮᱰᱚᱜ ᱦᱩᱭᱩᱜ ᱠᱟᱱᱟ ᱵᱚᱞᱮ, ᱪᱟᱞᱟᱜ ᱦᱩᱭᱩᱜ ᱞᱟᱹᱜᱤᱫ ᱚᱲᱟᱜ ᱥᱮᱫ᱾ ᱱᱤᱛᱚᱜ ᱫᱚ ᱵᱷᱟᱜᱟᱣ ᱦᱩᱭᱱᱟ᱾ ᱟᱫᱚ ᱯᱮ ᱧᱮᱞ ᱧᱟᱢ ᱮᱫᱟ, ᱥᱤᱲᱤ ᱛᱮ ᱯᱷᱮᱰᱚᱜ ᱦᱩᱭᱩᱜ ᱠᱟᱱᱟ᱾ ᱛᱚᱵᱮ ᱟᱯᱱᱟᱨ ᱢᱟ ᱵᱷᱤᱰᱤᱭᱳ ᱢᱟ ᱵᱮᱱᱟᱜ ᱠᱟᱱ ᱜᱮ, ᱛᱚᱵᱮ ᱵᱷᱤᱰᱤᱭᱳ ᱧᱮᱞ ᱞᱮᱠᱟᱱ ᱦᱚᱲ ᱜᱮ ᱵᱟᱠᱚ ᱧᱮᱞᱚᱜ ᱠᱟᱱ᱾ ᱟᱫᱚ ᱧᱮᱞᱚᱜᱼᱟ ᱥᱮ ᱵᱟᱠᱚ ᱧᱮᱞᱚᱜᱼᱟ, ᱟᱯᱱᱟᱨ ᱠᱟᱛᱷᱟ ᱠᱟᱱᱟ, ᱟᱯᱱᱟᱨ ᱥᱚᱠ ᱢᱮᱴᱟᱣ ᱨᱟᱹᱥᱠᱟᱹ ᱦᱩᱭᱩᱜ ᱠᱟᱱᱟ᱾ ᱟᱫᱚ ᱚᱱᱟ ᱫᱚ ᱛᱟᱭᱚᱢ ᱠᱟᱛᱷᱟ ᱠᱟᱱᱟ᱾ ᱟᱯᱱᱟᱨ ᱠᱩᱥᱤ ᱨᱟᱹᱥᱠᱟᱹ ᱱᱟᱯᱟᱭ ᱛᱟᱦᱮᱸ ᱞᱮᱱ ᱠᱷᱟᱱ ᱜᱮ ᱚᱱᱟ ᱜᱮ ᱡᱚᱛᱚ ᱠᱷᱚᱡ ᱱᱟᱯᱟᱭ᱾ ᱢᱚᱴᱟᱢᱩᱴᱤ ᱱᱤᱛᱚᱜ ᱦᱚᱸ ᱱᱚᱣᱟ ᱵᱮᱱᱟᱣ ᱛᱮ ᱟᱨ ᱱᱚᱝᱠᱟ 3 ᱢᱟᱹᱦᱱᱟᱹ ᱞᱮᱠᱟ ᱞᱚᱜᱽ ᱵᱷᱟᱜᱽ ᱞᱟᱜᱟᱜᱼᱟ, ᱢᱟᱱᱮ ᱯᱷᱤᱱᱤᱥᱤᱝ ᱠᱚᱛᱮ, ᱴᱟᱭᱤᱞᱥ ᱵᱟᱹᱭᱥᱟᱹᱣ ᱛᱮ᱾ ᱱᱚᱜᱼᱚᱭ ᱪᱮᱛᱟᱱ ᱨᱮ ᱱᱚᱣᱟ ᱥᱠᱨᱩ ᱯᱮ ᱧᱮᱞ ᱮᱫᱟ, ᱚᱸᱰᱮ ᱦᱚᱸ ᱱᱚᱣᱟ ᱯᱷᱮᱱ ᱵᱮᱜᱟᱨᱟ ᱞᱟᱜᱟᱣ ᱛᱮ ᱟᱭᱢᱟ ᱠᱤᱪᱷᱩ ᱱᱚᱣᱟ ᱨᱮ ᱱᱤᱛᱚᱜ ᱢᱟᱱᱮ ᱢᱚᱴᱟᱢᱩᱴᱤ 3 ᱢᱟᱹᱦᱱᱟᱹ ᱜᱟᱱ ᱫᱚ ᱱᱤᱛᱚᱜ ᱞᱟᱜᱟᱜᱼᱟ᱾ ᱡᱟᱠ ᱜᱮ ᱛᱮᱦᱮᱧ ᱫᱚ ᱱᱤᱱᱟᱹᱜ ᱦᱟᱹᱨᱤᱡ ᱠᱷᱟᱡ ᱜᱮ ᱵᱟᱭ, ᱞᱟᱛᱟᱨ ᱛᱮ ᱦᱮᱡ ᱦᱩᱭ ᱠᱟᱱᱟ, ᱦᱚᱭ ᱫᱟᱭ᱾ ᱟᱫᱚ ᱱᱟᱥᱛᱟ ᱵᱮᱜᱟᱨ ᱵᱟᱲᱟ ᱞᱮᱱ ᱜᱮ, ᱟᱫᱚ ᱪᱟᱞᱟᱜ ᱥᱚᱢᱚᱭ ᱤᱧ ᱞᱟᱹᱭ ᱟᱯᱮᱭᱟ ᱦᱟᱸᱜ ᱡᱟᱠ ᱜᱟ᱾ ᱛᱮᱦᱮᱧ ᱫᱚ ᱱᱤᱱᱟᱹᱜ ᱠᱷᱟᱡ ᱜᱮ ᱵᱞᱚᱜ ᱵᱷᱤᱰᱤᱭᱳ ᱵᱮᱱᱟᱣ ᱦᱩᱭᱩᱜᱼᱟ᱾ ᱛᱮᱦᱮᱧ ᱫᱚ ᱡᱚᱢ ᱵᱟᱲᱟ ᱠᱟᱛᱮ ᱪᱟᱞᱟᱜ ᱦᱩᱭᱩᱜᱼᱟ, ᱟᱫᱚ ᱜᱟᱯᱟ ᱥᱮᱫ ᱟᱨᱦᱚᱸ ᱫᱚᱥᱨᱟ ᱡᱟᱭᱜᱟ ᱚᱱᱠᱟ ᱱᱟᱣᱟ ᱴᱷᱟᱶ ᱥᱮᱫ ᱪᱟᱞᱟᱜ ᱦᱩᱭᱩᱜᱼᱟ᱾ ᱛᱤᱱᱟᱹᱜ ᱵᱟᱝ ᱪᱮᱫ ᱪᱤᱠᱟᱹᱭ ᱦᱩᱭᱩᱜ ᱠᱟᱱᱟ ᱟᱯᱱᱟᱨ ᱵᱞᱚᱜ ᱵᱮᱱᱟᱣ ᱞᱟᱹᱜᱤᱫ ᱛᱮ᱾ ᱟᱫᱚ ᱟᱯᱱᱟᱨ ᱧᱮᱞ ᱦᱚᱲ ᱠᱚᱢᱟ ᱵᱟᱹᱱᱩᱜ ᱠᱚ, ᱚᱱᱟ ᱵᱷᱤᱭᱩᱥ ᱜᱮ ᱵᱟᱝ ᱦᱤᱡᱩᱜ ᱠᱟᱱ, ᱠᱩᱥᱤᱭᱟᱜ ᱠᱟᱱ ᱵᱟᱝ ᱫᱚ ᱵᱟᱠᱚ ᱠᱩᱥᱤᱭᱟᱜ ᱠᱟᱱ᱾ ᱟᱫᱚ ᱡᱟᱠ ᱜᱮ ᱵᱮᱱᱟᱣ ᱫᱚ ᱵᱮᱱᱟᱣ ᱨᱮᱜᱮ ᱛᱟᱦᱮᱱ ᱦᱩᱭᱩᱜᱼᱟ᱾ ᱧᱮᱧᱮᱞ ᱦᱚᱲ ᱫᱚᱠᱚ ᱠᱩᱥᱤᱭᱟᱜᱼᱟ ᱥᱮ ᱵᱟᱠᱚ ᱠᱩᱥᱤᱭᱟᱜᱼᱟ, ᱚᱱᱟ ᱫᱚ ᱟᱯᱱᱟᱨ ᱟᱠᱚᱣᱟᱜ ᱚᱵᱷᱤᱜᱚᱛᱟ᱾ ᱢᱟᱱᱮ ᱟᱯᱱᱟᱨ ᱫᱚ ᱠᱟᱹᱢᱤ ᱮᱦᱚᱵ ᱦᱩᱭ ᱠᱟᱱᱟ, ᱠᱟᱹᱢᱤ ᱨᱮᱜᱮ ᱛᱟᱦᱮᱸ ᱞᱮᱱ ᱜᱮ, ᱥᱮ ᱪᱮᱫ ᱞᱮᱠᱟ? ᱟᱫᱚ ᱢᱟ ᱛᱚᱵᱮ ᱵᱚᱭᱦᱟ, ᱛᱮᱦᱮᱧ ᱫᱚ ᱱᱤᱱᱟᱹᱜ ᱦᱟᱹᱨᱤᱡ ᱠᱷᱟᱡ ᱜᱮ᱾ ᱛᱮᱦᱮᱧ ᱫᱚ ᱚᱲᱟᱜ ᱨᱮᱱᱟᱜ ᱴᱚᱯᱤᱠ ᱛᱷᱚᱲᱟ ᱧᱮᱞ ᱵᱟᱲᱟ ᱦᱚᱪᱚ ᱠᱮᱫ ᱯᱮᱭᱟ᱾ ᱟᱫᱚ ᱯᱟᱥᱮᱡ ᱜᱟᱯᱟ ᱢᱮᱭᱟᱝ ᱥᱮᱫ ᱫᱚ ᱱᱟᱯᱟᱭ ᱮᱴᱟᱜ ᱥᱮᱫ ᱱᱟᱦᱟᱜ᱾ ᱟᱫᱚ ᱚᱠᱚᱭ ᱠᱚ ᱛᱤᱱᱟᱹᱜ ᱜᱟᱱ ᱯᱮ ᱠᱩᱥᱤᱭᱟᱜᱼᱟ ᱥᱮ ᱵᱟᱯᱮ ᱠᱩᱥᱤᱭᱟᱜᱼᱟ, ᱚᱱᱟ ᱫᱚ ᱟᱯᱮ ᱴᱷᱮᱡ ᱜᱮ᱾ ᱡᱚᱭ ᱦᱤᱱᱫ, ᱡᱚᱭ ᱵᱷᱟᱨᱚᱛ, ᱡᱚᱭ ᱥᱟᱱᱛᱟᱞᱤ᱾